ᱡᱚᱦᱟᱨ ᱜᱮ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱱᱚᱣᱟ HN Soren YouTube channel ᱨᱮ ᱥᱟᱹᱜᱩᱱ ᱫᱟᱨᱟᱢ ᱯᱮᱭᱟ᱾ ᱜᱟᱛᱮ ᱠᱚ, ᱛᱤᱦᱤᱧ ᱫᱚ ᱮᱱᱴᱟᱨᱴᱮᱱᱢᱮᱱᱴ ᱥᱮ ᱪᱮᱫ ᱞᱮᱠᱟᱱᱟᱜ ᱵᱷᱤᱰᱤᱭᱳ ᱦᱚᱸ ᱵᱟᱝ ᱠᱟᱱᱟ, ᱛᱤᱦᱤᱧ ᱫᱚ ᱠᱩᱠᱞᱤ, ᱥᱟᱱᱛᱟᱲ ᱥᱚᱢᱟᱡᱽ ᱨᱮᱱᱟᱜ ᱠᱩᱠᱞᱤ ᱠᱟᱱᱟ᱾ ᱛᱚᱵᱮ ᱜᱟᱛᱮ ᱠᱚ, ᱟᱯᱮ ᱠᱩᱠᱞᱤ ᱨᱮᱱᱟᱜ ᱛᱮᱞᱟ ᱤᱢᱟᱹᱧ ᱯᱮ ᱟᱨ ᱱᱚᱣᱟ ᱨᱮ ᱯᱨᱟᱭᱤᱡᱽ ᱢᱮᱱᱟᱜ ᱠᱟᱫᱟ᱾ ᱛᱚ ᱜᱟᱛᱮ ᱠᱚ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱯᱮ ᱟᱨ ᱚᱱᱟ ᱵᱷᱤᱰᱤᱭᱳ ᱨᱮᱜᱮᱧ ᱞᱟᱹᱭ ᱵᱚᱱᱟ ᱛᱤᱱᱟᱹᱜ ᱠᱟᱱᱟ ᱯᱨᱟᱭᱤᱡᱽ ᱟᱨ ᱛᱤᱱᱟᱹᱜ ᱵᱟᱝ ᱠᱟᱱᱟ᱾ ᱛᱚᱵᱮ ᱜᱟᱛᱮ ᱠᱚ, ᱪᱚᱞᱚ ᱵᱚᱱ ᱮᱛᱚᱦᱚᱵ ᱠᱟᱜ ᱜᱮ᱾ ᱛᱚᱵᱮ ᱜᱟᱛᱮ ᱠᱚ, ᱠᱩᱠᱞᱤ ᱵᱚᱱ ᱮᱦᱚᱵ ᱠᱟᱜ ᱜᱮ᱾ ᱱᱤᱭᱟᱹ ᱠᱩᱠᱞᱤ ᱨᱮᱱᱟᱜ ᱛᱮᱞᱟ ᱟᱯᱮ ᱯᱮ ᱤᱢᱟᱹᱧ ᱠᱷᱟᱡ, ᱛᱚ ᱜᱟᱛᱮ ᱠᱚ, ᱠᱩᱪ ᱯᱨᱟᱭᱤᱡᱽ ᱤᱧ ᱮᱢᱟ ᱯᱮᱭᱟ᱾ ᱟᱨ ᱱᱚᱣᱟ ᱫᱚ ᱥᱟᱱᱛᱟᱲ ᱥᱚᱢᱟᱡᱽ ᱨᱮᱱᱟᱜ ᱠᱟᱱᱟ᱾ ᱦᱮᱸ, ᱛᱚ ᱟᱵᱚ ᱥᱟᱱᱛᱟᱲ ᱥᱚᱢᱟᱡᱽ ᱨᱮᱱᱟᱜ ᱱᱤᱛᱚᱜ ᱵᱚᱱ ᱦᱤᱲᱤᱧ ᱪᱟᱵᱟᱭᱮᱫᱟ ᱤᱱᱴᱟᱨᱱᱮᱴ ᱡᱟᱢᱟᱱᱟ ᱠᱷᱟᱹᱛᱤᱨ ᱛᱮ᱾ ᱚᱱᱟᱛᱮ ᱤᱧ ᱠᱷᱚᱸᱫᱽᱨᱚᱝ ᱩᱰᱩᱠ ᱠᱟᱫᱟ ᱱᱚᱣᱟ ᱠᱚ ᱠᱩᱠᱞᱤ ᱠᱚ, ᱟᱨ ᱥᱮ ᱤᱧᱟᱹᱜ ᱢᱚᱱᱮ ᱨᱮ ᱢᱮᱱᱟᱜ ᱠᱟᱫᱟ ᱪᱮᱫ ᱵᱚᱞᱮ ᱱᱚᱣᱟ ᱠᱚ ᱠᱩᱠᱞᱤ ᱨᱮᱱᱟᱜ ᱛᱮᱞᱟ ᱠᱚ ᱵᱟᱲᱟᱭᱟ ᱥᱮ ᱵᱟᱠᱚ ᱵᱟᱲᱟᱭᱟ, ᱚᱱᱟ ᱠᱩᱞᱤ ᱵᱚᱱ ᱞᱟᱹᱜᱤᱫ᱾ ᱛᱚᱵᱮ ᱜᱟᱛᱮ ᱠᱚ, ᱠᱩᱠᱞᱤ ᱠᱚᱫᱚᱧ ᱚᱞ ᱠᱟᱫᱟ ᱟᱨ ᱚᱱᱟ ᱠᱚ ᱨᱮᱱᱟᱜ ᱟᱯᱮ ᱛᱮᱞᱟ ᱮᱢ ᱦᱩᱭᱩᱜ ᱛᱟᱯᱮᱭᱟ᱾ ᱡᱟᱦᱟᱸ ᱫᱚ ᱠᱩᱠᱞᱤ ᱫᱚ ᱠᱚᱥᱪᱮᱱ ᱤᱧ ᱚᱞ ᱠᱟᱫᱟ ᱟᱨ ᱚᱱᱟ ᱨᱮᱱᱟᱜ ᱟᱯᱮ ᱩᱛᱛᱚᱨ ᱭᱟ ᱮᱱᱥᱟᱨ ᱮᱢ ᱦᱩᱭᱩᱜ ᱛᱟᱯᱮᱭᱟ᱾ ᱮᱱᱥᱟᱨ ᱫᱚ ᱪᱮᱫ ᱞᱮᱠᱟ ᱯᱮ ᱮᱢᱟ? ᱟᱯᱮ ᱠᱚᱢᱮᱱᱴ ᱫᱟᱨᱟ ᱛᱮ ᱥᱮ ᱱᱚᱜᱼᱚᱭ ᱯᱷᱳᱱ ᱱᱚᱢᱵᱚᱨ ᱧᱮᱞᱚᱜ ᱠᱟᱱ ᱦᱳᱣᱟᱴᱥᱚᱯ ᱛᱮ, ᱱᱚᱣᱟ ᱦᱳᱣᱟᱴᱥᱚᱯ ᱱᱚᱢᱵᱚᱨ ᱠᱟᱱᱟ, ᱚᱱᱟ ᱛᱮᱯᱮ ᱦᱳᱣᱟᱴᱥᱚᱯ ᱠᱟᱛᱮ ᱯᱮ ᱤᱧ ᱞᱟᱹᱭ ᱫᱟᱲᱮᱣᱟᱹᱧ ᱯᱮ ᱟᱨ ᱱᱚᱣᱟ ᱨᱮᱱᱟᱜ ᱫᱚ ᱯᱨᱟᱭᱤᱡᱽ ᱤᱧ ᱮᱢᱟ ᱯᱮᱭᱟ᱾ ᱛᱚᱵᱮ ᱜᱟᱛᱮ ᱠᱚ, ᱠᱩᱠᱞᱤ ᱞᱟᱦᱟᱨᱮᱧ ᱞᱟᱹᱭᱫᱟ, ᱯᱨᱟᱭᱤᱡᱽ ᱫᱚ ᱦᱩᱭᱩᱜ ᱠᱟᱱᱟ, ᱡᱟᱦᱟᱸᱭ ᱯᱟᱸᱪᱴᱤ ᱠᱩᱠᱞᱤ ᱛᱟᱦᱮᱱᱟ, ᱚᱱᱟ ᱨᱮᱱᱟᱜ ᱯᱟᱸᱪᱴᱤ ᱛᱮᱞᱟ ᱮ ᱮᱢ ᱪᱟᱵᱟᱭᱟ, ᱩᱱᱤ ᱫᱚ 700 ᱴᱟᱠᱟ ᱯᱟᱲᱟᱜᱼᱟ᱾ ᱟᱨ ᱡᱟᱦᱟᱸᱭ ᱯᱮᱭᱟ ᱥᱮ ᱯᱩᱱᱭᱟᱭ ᱞᱟᱹᱭ ᱫᱟᱲᱮᱭᱟᱜᱼᱟ ᱠᱩᱠᱞᱤ ᱨᱮᱱᱟᱜ ᱛᱮᱞᱟ, ᱩᱱᱤ ᱫᱚ 300 ᱴᱟᱠᱟ ᱯᱟᱲᱟᱜᱼᱟ᱾ ᱟᱨ ᱢᱤᱫᱴᱮᱡ ᱨᱮᱠᱷᱟᱡ ᱫᱚ ᱩᱱᱤ ᱫᱚ ᱮᱱᱛᱮᱫ ᱪᱮᱫ ᱞᱮᱠᱟ ᱵᱷᱟᱵᱮ ᱛᱮᱧ ᱮᱢᱟᱭᱟ, ᱩᱱᱤ ᱫᱚ ᱟᱨᱦᱚᱸ ᱱᱮᱠᱥᱴᱟᱜ ᱫᱟᱣ ᱨᱮ ᱥᱮ ᱱᱮᱠᱥᱴᱟᱜ ᱤᱭᱟᱹ ᱨᱮ ᱯᱟᱲᱟᱜᱼᱟᱭ, ᱯᱨᱳᱜᱨᱟᱢ ᱨᱮ᱾ ᱛᱚᱵᱮ ᱜᱟᱛᱮ ᱠᱚ, ᱯᱟᱹᱦᱤᱞ ᱠᱩᱠᱞᱤ ᱫᱚ ᱦᱩᱭᱩᱜ ᱠᱟᱱ ᱛᱟᱵᱚᱱᱟ, ᱛᱩᱢᱫᱟᱜ ᱢᱤᱫ ᱱᱟᱠᱷᱟ ᱪᱮᱫᱟᱜ ᱦᱮᱸᱫᱮ ᱛᱟᱦᱮᱱᱟ? ᱦᱮᱸ ᱜᱟᱛᱮ ᱠᱚ, ᱥᱟᱹᱨᱤ ᱜᱮᱯᱮ ᱟᱸᱡᱚᱢ ᱠᱮᱫᱟ, ᱛᱩᱢᱫᱟᱜ ᱢᱤᱫ ᱱᱟᱠᱷᱟ ᱪᱮᱫᱟᱜ ᱦᱮᱸᱫᱮ ᱛᱟᱦᱮᱱᱟ? ᱯᱟᱹᱦᱤᱞ ᱠᱩᱠᱞᱤ ᱫᱚ᱾ ᱛᱚᱵᱮ ᱟᱨ ᱫᱚᱥᱟᱨ ᱠᱩᱠᱞᱤ ᱫᱚ ᱦᱩᱭᱩᱜ ᱠᱟᱱ ᱛᱟᱵᱚᱱᱟ, ᱠᱚᱲᱟ ᱵᱟᱯᱞᱟ ᱚᱠᱛᱮ ᱪᱮᱫᱟᱜ ᱞᱚᱝᱛᱟ ᱠᱚ ᱫᱚᱦᱚ ᱠᱚᱣᱟ? ᱚᱱᱟ ᱨᱮᱱᱟᱜ ᱫᱚᱥᱟᱨ ᱠᱩᱠᱞᱤ ᱫᱚ ᱦᱩᱭᱩᱜ ᱠᱟᱱ ᱛᱟᱵᱚᱱᱟ, ᱠᱚᱲᱟ ᱵᱟᱯᱞᱟ ᱚᱠᱛᱮ ᱪᱮᱫᱟᱜ ᱞᱚᱝᱛᱟ ᱠᱚᱲᱟ ᱠᱚ ᱫᱚᱦᱚ ᱠᱚᱣᱟ? ᱴᱷᱤᱠ ᱜᱮᱭᱟ ᱜᱟᱛᱮ ᱠᱚ, ᱫᱚᱥᱟᱨ ᱠᱩᱠᱞᱤ ᱯᱮ ᱟᱸᱡᱚᱢ ᱠᱮᱫᱟ᱾ ᱛᱚᱵᱮ ᱛᱮᱥᱟᱨᱟᱜ ᱠᱩᱠᱞᱤ ᱟᱸᱡᱚᱢ ᱛᱟᱵᱚᱱ ᱯᱮ, ᱥᱚᱨᱦᱟᱭ ᱨᱮ ᱩᱢ ᱦᱤᱞᱳᱜ ᱫᱚ ᱜᱚᱴ ᱴᱟᱺᱰᱤ ᱨᱮ ᱪᱮᱫᱟᱜ ᱵᱤᱞᱤ ᱜᱟᱹᱭ ᱰᱟᱝᱨᱟ ᱠᱚ ᱞᱮᱵᱮᱫ ᱚᱪᱚ ᱠᱚᱣᱟ? ᱟᱨ ᱢᱤᱫ ᱫᱷᱟᱣ ᱤᱧ ᱞᱟᱹᱭ ᱟᱯᱮ ᱠᱟᱱᱟ, ᱥᱚᱨᱦᱟᱭ ᱨᱮ ᱩᱢ ᱦᱤᱞᱳᱜ ᱫᱚ ᱜᱚᱴ ᱴᱟᱺᱰᱤ ᱨᱮ ᱪᱮᱫᱟᱜ ᱵᱤᱞᱤ ᱜᱟᱹᱭ ᱰᱟᱝᱨᱟ ᱠᱚ ᱞᱮᱵᱮᱫ ᱚᱪᱚ ᱠᱚᱣᱟ? ᱱᱚᱣᱟ ᱫᱚ ᱥᱚᱨᱦᱟᱭ ᱨᱮᱱᱟᱜ ᱠᱟᱱᱟ᱾ ᱛᱚ ᱧᱮᱞ ᱠᱟᱜ ᱜᱮᱭᱟ ᱵᱚᱱ ᱜᱚᱴ ᱴᱟᱺᱰᱤ ᱨᱮ ᱜᱟᱹᱭ ᱰᱟᱝᱨᱟ ᱠᱚ ᱞᱮᱵᱮᱫ ᱚᱪᱚ ᱠᱚᱣᱟ᱾ ᱚᱱᱟ ᱪᱮᱫᱟᱜ ᱠᱚ ᱞᱮᱵᱮᱫ ᱚᱪᱚ ᱠᱚᱣᱟ, ᱚᱱᱟ ᱨᱮᱱᱟᱜ ᱟᱯᱮ ᱛᱮᱞᱟ ᱮᱢ ᱦᱩᱭᱩᱜᱼᱟ ᱦᱳᱣᱟᱴᱥᱮᱯ ᱱᱚᱢᱵᱚᱨ ᱨᱮ ᱥᱮ ᱠᱚᱢᱮᱱᱴ ᱠᱟᱛᱮᱫ᱾ ᱟᱨ ᱯᱩᱱᱟᱜ ᱱᱚᱢᱵᱚᱨ ᱫᱚ ᱦᱩᱭᱩᱜ ᱠᱟᱱᱟ, ᱢᱟᱹᱡᱷᱤ ᱛᱷᱟᱱ ᱨᱮ ᱪᱮᱫᱟᱜ ᱥᱟᱨᱡᱚᱢ ᱠᱷᱩᱱᱴᱤ ᱠᱚ ᱵᱤᱫ ᱠᱟᱜᱼᱟ? ᱚᱱᱮ ᱵᱟᱵᱚᱱ ᱧᱮᱞ ᱠᱟᱫᱟ ᱟᱫᱚᱢ ᱟᱛᱳ ᱨᱮ ᱯᱷᱩᱨᱩᱜ ᱞᱮᱠᱟ ᱠᱚ ᱵᱤᱫ ᱠᱟᱜᱼᱟ ᱢᱟᱹᱡᱷᱤ ᱛᱷᱟᱱ ᱨᱮ, ᱚᱱᱟ ᱫᱚ ᱪᱮᱫᱟᱜ ᱠᱚ ᱵᱤᱫ ᱠᱟᱜᱼᱟ? ᱟᱯᱮ ᱱᱚᱣᱟ ᱦᱳᱣᱟᱴᱥᱮᱯ ᱨᱮ ᱵᱷᱤᱰᱤᱭᱳ ᱵᱮᱱᱟᱣ ᱠᱟᱛᱮ ᱥᱮ ᱟᱯᱮ ᱢᱮᱥᱮᱡᱽ ᱞᱮᱠᱟ ᱯᱮ ᱚᱞ ᱫᱟᱲᱮᱭᱟᱜᱼᱟ ᱦᱳᱣᱟᱴᱥᱮᱯ ᱨᱮ ᱟᱨ ᱯᱮ ᱠᱩᱞ ᱫᱟᱲᱮᱭᱟᱜᱼᱟ᱾ ᱴᱷᱤᱠ ᱜᱮᱭᱟ ᱜᱟᱛᱮ ᱠᱚ, ᱟᱨ ᱢᱚᱬᱮᱭᱟᱜ ᱱᱚᱢᱵᱚᱨ ᱨᱮᱫᱚ ᱦᱩᱭᱩᱜ ᱠᱟᱱ ᱛᱟᱵᱚᱱᱟ, ᱚᱲᱟᱜ ᱵᱚᱸᱜᱟ ᱫᱚ ᱚᱠᱚᱭ ᱵᱚᱱ ᱢᱮᱛᱟ ᱠᱚ ᱠᱟᱱᱟ? ᱛᱚᱵᱮ ᱜᱟᱛᱮ ᱠᱚ, ᱚᱲᱟᱜ ᱵᱚᱸᱜᱟ ᱫᱚ ᱚᱠᱚᱭ ᱵᱚᱱ ᱢᱮᱛᱟ ᱠᱚ ᱠᱟᱱᱟ? ᱚᱱᱟ ᱦᱚᱸ ᱠᱩᱠᱞᱤ ᱠᱟᱱᱟ᱾ ᱟᱫᱚ ᱟᱯᱮ ᱛᱮᱞᱟ ᱮᱱᱥᱟᱨ ᱥᱮ ᱩᱛᱛᱚᱨ ᱮᱢ ᱦᱩᱭᱩᱜ ᱛᱟᱯᱮᱭᱟ᱾ ᱛᱚᱵᱮ ᱜᱟᱛᱮ ᱠᱚ, ᱱᱤᱭᱟᱹ ᱠᱩᱠᱞᱤ ᱨᱮᱫᱚ ᱡᱟᱦᱟᱸᱭ ᱯᱟᱸᱪᱴᱤ ᱠᱮ ᱯᱟᱸᱪᱴᱤ ᱞᱟᱹᱭ ᱫᱟᱲᱮᱭᱟᱜᱼᱟ, ᱩᱱᱤ ᱫᱚ 700 ᱴᱟᱠᱟᱭ ᱯᱟᱲᱟᱜᱼᱟ᱾ ᱟᱨ ᱡᱟᱦᱟᱸᱭ ᱯᱮᱭᱟ ᱥᱮ ᱯᱩᱱᱭᱟᱭ ᱞᱟᱹᱭ ᱫᱟᱲᱮᱭᱟᱜᱼᱟ, ᱯᱮᱭᱟᱭ ᱞᱟᱹᱭ ᱫᱟᱲᱮᱭᱟᱜ ᱠᱷᱟᱡ ᱦᱚᱸ ᱩᱱᱤ ᱫᱚ 300 ᱴᱟᱠᱟᱧ ᱮᱢᱟᱭᱟ ᱤᱧ ᱥᱮᱫ ᱠᱷᱚᱡ᱾ ᱟᱜᱟᱨ ᱡᱩᱫᱤ ᱱᱚᱣᱟ ᱵᱷᱤᱰᱤᱭᱳ ᱨᱮ ᱯᱟᱹᱦᱤᱞ ᱵᱟᱨ ᱯᱮ ᱵᱷᱤᱡᱤᱴ ᱠᱟᱜ ᱠᱷᱟᱡ, ᱛᱚ ᱪᱮᱱᱮᱞ ᱦᱚᱸ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱦᱚᱸ ᱫᱟᱵᱟᱣ ᱠᱟᱹᱛᱤᱧ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱡ, ᱞᱟᱭᱤᱠ ᱟᱨ ᱟᱯᱮᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ, ᱡᱮᱢᱚᱱ ᱡᱚᱛᱚ ᱦᱚᱲ ᱠᱚ ᱵᱟᱲᱟᱭᱟ ᱟᱨ ᱱᱚᱝᱠᱟᱱᱟᱜ ᱦᱮᱯᱨᱟᱣ ᱨᱮᱠᱚ ᱩᱱᱠᱩ ᱯᱨᱟᱭᱤᱡᱽ ᱠᱚ ᱧᱟᱢ ᱫᱟᱲᱮᱭᱟᱜ᱾ ᱟᱵᱟᱨ ᱱᱚᱝᱠᱟ ᱢᱚᱡᱽ ᱢᱚᱡᱟᱜ ᱤᱧ ᱟᱹᱜᱩᱭ ᱛᱟᱵᱚᱱᱟ ᱱᱚᱣᱟ ᱟᱵᱚᱣᱟᱜ YouTube channel, HM Soren YouTube channel ᱨᱮ ᱟᱨᱦᱚᱸ ᱢᱚᱡᱽ ᱢᱚᱡᱟᱜ ᱤᱧ ᱟᱹᱜᱩᱭᱟ᱾ ᱛᱚᱵᱮ ᱟᱨ ᱪᱮᱫ ᱵᱚᱱ ᱜᱟᱞᱢᱟᱨᱟᱜᱼᱟ, ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱤᱧ ᱥᱮᱫ ᱠᱷᱚᱡ ᱢᱩᱪᱟᱹᱫ ᱡᱚᱦᱟᱨ᱾